ᱚᱱᱚᱬᱦᱮ ᱨᱮᱭᱟᱜ ᱧᱩᱛᱩᱢ ᱜᱩᱡᱩᱜ᱾ ᱚᱱᱚᱞᱤᱭᱟᱹ ᱰᱚᱢᱟᱱ ᱥᱟᱦᱩ ᱥᱚᱢᱤᱨ᱾ ᱚᱠᱟ ᱨᱮᱛᱟᱢ ᱚᱲᱟᱜ, ᱚᱠᱟ ᱨᱮᱛᱟᱢ ᱫᱩᱣᱟᱹᱨ? ᱠᱩᱸᱵᱚ ᱨᱮ ᱥᱮ ᱠᱩᱲᱭᱟᱹ ᱨᱮ? ᱛᱩᱠᱟᱹ ᱨᱮ ᱥᱮ ᱵᱷᱩᱜᱟᱹᱜ ᱨᱮ ᱛᱟᱦᱮᱸ ᱠᱟᱱᱟᱢ? ᱚᱠᱟ ᱨᱮᱛᱟᱢ ᱫᱩᱯᱩᱲᱩᱵ, ᱚᱠᱟ ᱨᱮᱛᱟᱢ ᱜᱤᱯᱤᱛᱤᱡ? ᱧᱟᱢ ᱧᱟᱢ ᱛᱮ ᱡᱤᱣᱤᱭᱟᱱ ᱠᱚ ᱥᱮᱸᱫᱽᱨᱟ ᱛᱷᱟᱠᱟᱣ ᱟᱠᱟᱱᱟ ᱠᱚ ᱴᱷᱤᱠᱟᱹᱱᱟ ᱛᱟᱢ᱾ ᱚᱛ ᱛᱮᱢ ᱛᱟᱲᱟᱢ ᱟᱹᱜᱩᱭᱟ ᱥᱮ ᱥᱮᱨᱢᱟ ᱠᱷᱚᱱᱮᱢ ᱫᱚᱱ ᱟᱬᱜᱚᱱᱟ? ᱞᱮᱧ ᱥᱮᱴᱮᱨᱚᱜ ᱟᱢ ᱥᱮᱭᱮᱢ ᱠᱚᱪᱚᱨ ᱟᱹᱜᱩᱭᱟ ᱫᱟᱱᱟᱝ ᱯᱮᱲᱟ? ᱵᱮᱜᱚᱨ ᱱᱮᱣᱛᱟ ᱛᱮ ᱦᱤᱡᱩᱜ, ᱵᱮᱜᱚᱨ ᱵᱟᱨᱛᱮ ᱛᱮ ᱥᱮᱴᱮᱨ᱾ ᱞᱮᱵᱷᱨᱟ ᱫᱚᱨᱮᱢ ᱵᱟᱝ ᱠᱟᱱ, ᱱᱟᱥᱮ ᱦᱚᱸ ᱞᱟᱡᱟᱣ ᱫᱚ ᱢᱮᱱᱟᱜ ᱛᱟᱢᱟ ᱥᱮ? ᱫᱚᱥᱟᱨ ᱚᱱᱚᱬᱦᱮ, ᱥᱚᱢᱟᱡᱽ ᱥᱟᱜᱟᱲ᱾ ᱞᱟᱦᱟ ᱦᱚᱪᱚᱭᱮᱢ ᱢᱮᱱᱮᱫ ᱠᱷᱟᱱ ᱥᱚᱢᱟᱡᱽ ᱨᱮᱭᱟᱜ ᱥᱟᱜᱟᱲ, ᱟᱹᱠᱤᱞ ᱨᱮᱭᱟᱜ ᱠᱟᱡᱟᱠ ᱪᱟᱠᱟ ᱦᱩᱭᱩᱜ ᱛᱟᱢᱟ ᱡᱚᱜᱟᱲ᱾ ᱥᱟᱹᱨᱤᱭᱟᱜ ᱨᱮᱭᱟᱜ ᱱᱮᱜᱷᱟᱢ ᱞᱟᱜᱟᱣ ᱞᱮᱠᱷᱟᱱ ᱜᱷᱚᱲᱟ, ᱠᱟᱡᱟᱠᱚᱜ ᱛᱟᱢ ᱥᱚᱢᱟᱡᱽ ᱨᱮᱭᱟᱜ ᱥᱟᱜᱟᱲ ᱱᱤᱨᱟᱞᱟ᱾ ᱚᱝᱥᱚᱝ ᱟᱨ ᱥᱩᱞᱩᱠ ᱨᱮᱭᱟᱜ ᱰᱟᱦᱟᱨ ᱡᱩᱫᱤᱢ ᱯᱟᱸᱡᱟᱭ, ᱜᱷᱤᱨ ᱜᱷᱤᱨᱚᱜ ᱪᱟᱞᱟᱜ ᱛᱟᱢᱟ ᱥᱟᱜᱟᱲ ᱵᱮᱦᱟᱡᱽ ᱱᱟᱯᱟᱭ᱾ ᱢᱩᱨᱩᱜ ᱫᱤᱞ ᱨᱮᱱ ᱚᱨᱚᱜ ᱠᱤᱱᱮᱢ ᱡᱚᱲᱟᱣ ᱞᱮᱠᱤᱱ ᱠᱷᱟᱱ, ᱰᱟᱦᱟᱨ ᱨᱮᱭᱟᱜ ᱟᱠᱚᱴ ᱡᱚᱛᱚ ᱢᱟᱨᱟᱣ ᱪᱟᱵᱟᱜ ᱟᱱ᱾ ᱫᱩᱞᱟᱹᱲ ᱡᱩᱫᱤ ᱞᱟᱜᱟᱣᱤᱡ ᱥᱟᱜᱟᱲ ᱨᱮᱱᱮ ᱦᱳᱭᱳᱜ, ᱮᱯᱮᱨ ᱦᱮᱸᱰᱮ ᱠᱷᱟᱸᱫᱽᱨᱟᱝ ᱨᱮ ᱠᱷᱟᱸᱡᱚᱜ ᱵᱚᱛᱚᱨ ᱵᱟᱹᱱᱩᱜ᱾ ᱛᱮᱥᱟᱨ ᱚᱱᱚᱬᱦᱮ, ᱠᱚᱭ ᱡᱚᱝ᱾ ᱟᱨᱥᱤ ᱞᱮᱠᱟ ᱥᱟᱯᱷᱟ ᱚᱱᱛᱚᱨ, ᱛᱤᱱᱨᱮ ᱟᱢᱟᱜ ᱢᱩᱴᱷᱟᱹᱱ ᱧᱮᱞᱚᱜ? ᱫᱩᱞᱟᱹᱲ ᱨᱮᱭᱟᱜ ᱥᱚᱱᱚᱛ ᱫᱤᱦᱟᱹᱣ ᱛᱮ ᱢᱚᱱᱮ ᱛᱤᱧ ᱢᱟᱨᱥᱟᱞᱚᱜ᱾ ᱵᱟᱹᱲᱤᱡ ᱥᱟᱱᱟ ᱪᱟᱵᱟᱭ ᱛᱤᱧ ᱢᱮ, ᱯᱚᱛᱟᱢ ᱞᱮᱠᱟ ᱥᱚᱲᱟ ᱢᱚᱱ ᱤᱢᱟᱹᱧ ᱢᱮ ᱫᱮ, ᱦᱚᱭᱢᱟ ᱞᱮᱠᱟ ᱪᱷᱩᱴᱟᱹᱣ ᱱᱤᱨᱚᱞᱟ ᱡᱤᱭᱚᱱ᱾ ᱠᱳᱞ ᱪᱮᱬᱮ ᱞᱮᱠᱟ ᱨᱚᱲ, ᱢᱚᱡᱽ ᱢᱟᱹᱦᱤᱨ ᱥᱮᱵᱮᱞ ᱨᱚᱲ᱾ ᱫᱟᱭᱟ ᱠᱟᱛᱮ ᱤᱢᱟᱹᱧ ᱢᱮ ᱫᱮ, ᱵᱮᱱᱟᱣᱤᱧ ᱢᱮ ᱵᱷᱟᱜᱮ ᱦᱚᱲ᱾ ᱩᱯᱟᱹᱞ ᱵᱟᱦᱟ ᱞᱮᱠᱟ ᱢᱮᱫ ᱠᱤᱱ ᱥᱟᱨ ᱠᱟᱹᱛᱤᱧ ᱢᱮ ᱫᱮ ᱥᱤᱧ ᱵᱷᱳᱨ᱾ ᱟᱹᱭᱩᱵ ᱥᱮᱫ ᱤᱧ ᱚᱭᱮᱛ ᱛᱚᱨᱟᱭ ᱛᱟᱢ, ᱨᱩᱯ ᱫᱚ ᱴᱷᱚᱱᱠᱚᱜ ᱛᱤᱧ ᱦᱚᱨ, ᱨᱩᱯ ᱫᱚ ᱴᱷᱚᱱᱠᱚᱜ ᱛᱤᱧ ᱦᱚᱨ᱾